ᱟᱨᱦᱚᱸ ᱛᱚᱵᱮ ᱠᱷᱟᱱ ᱛᱷᱚᱲᱟ ᱜᱟᱱᱤᱧ ᱦᱮᱡ ᱧᱚᱜ ᱮᱱᱟ ᱛᱷᱚᱲᱟ ᱜᱟᱱ᱾ ᱟᱯᱮ ᱵᱟᱝ ᱞᱟᱹᱭ ᱥᱟᱱᱟᱭᱤᱫᱤᱧᱟ, ᱛᱟᱨᱯᱚᱨᱮ ᱦᱚᱸ ᱨᱚᱲ ᱥᱟᱱᱟᱭᱤᱫᱤᱧ ᱠᱟᱱ ᱜᱮᱭᱟ᱾ ᱪᱮᱫ ᱮᱢ ᱢᱮᱱᱟ ᱮᱱᱛᱮᱫ, ᱵᱟᱠᱚ ᱢᱮᱱ ᱠᱟᱣᱫᱟ ᱠᱟᱛᱷᱟ ᱨᱮ, ᱛᱷᱚᱲᱟ ᱛᱷᱚᱲᱟ ᱯᱮ ᱫᱩᱞᱟᱹᱲᱚᱜᱼᱟ, ᱡᱟᱹᱥᱛᱤ ᱫᱚ ᱵᱟᱝ᱾ ᱡᱟᱹᱥᱛᱤ ᱫᱩᱞᱟᱹᱲ ᱞᱮᱠᱷᱟᱡ ᱯᱟᱯ ᱦᱩᱭᱩᱜᱼᱟ, ᱯᱟᱯ᱾ ᱦᱮᱸ, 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 ᱱᱤᱭᱟᱹ ᱜᱮ ᱵᱟᱥᱛᱚᱵ ᱠᱟᱛᱷᱟ ᱠᱟᱱᱟ᱾ ᱦᱮᱸ, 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 ᱱᱤᱭᱟᱹ ᱜᱮ ᱠᱤᱱᱛᱩ ᱵᱟᱥᱛᱚᱵ ᱠᱟᱛᱷᱟ ᱠᱟᱱᱟ᱾ ᱟᱨ ᱚᱠᱚᱭ ᱵᱟᱠᱚ ᱯᱟᱹᱛᱭᱟᱹᱜᱼᱟ, ᱩᱱᱠᱩ ᱫᱚ ᱠᱩᱞᱤ ᱠᱚ ᱞᱟᱜᱟᱜᱼᱟ᱾ ᱤᱧ ᱥᱮ ᱚᱠᱚᱭ ᱵᱟᱹᱱᱩᱜ ᱠᱚᱭᱟ, ᱦᱟᱱᱠᱤᱱ ᱱᱩᱠᱤᱱ ᱵᱮᱥᱛᱚ ᱜᱮ᱾ ᱟᱪᱪᱷᱟ, ᱴᱷᱤᱠ ᱜᱮᱭᱟ ᱵᱚᱭᱦᱟ, ᱱᱤᱭᱟᱹ ᱜᱮ ᱠᱟᱛᱷᱟ ᱠᱟᱱᱟ᱾ ᱠᱟᱛᱷᱟ ᱦᱩᱭᱩᱜ ᱠᱟᱱᱟ, ᱚᱠᱟ ᱠᱚᱨᱮ ᱵᱟᱯᱞᱟ ᱠᱚ ᱵᱟᱝ ᱦᱩᱭ ᱵᱟᱲᱟᱜ ᱠᱟᱱᱟ, ᱠᱤᱱᱛᱩ ᱵᱷᱚᱡᱽ ᱫᱟᱠᱟ ᱠᱚ ᱡᱚᱢ ᱵᱟᱝ ᱦᱩᱭᱩᱜ ᱠᱟᱱᱟ᱾ ᱟᱞᱮ ᱟᱛᱳ ᱨᱮ ᱢᱤᱫᱴᱮᱡ ᱵᱟᱹᱱᱩᱜᱼᱟ, ᱚᱠᱟᱨᱮ ᱧᱟᱢᱚᱜᱼᱟ ᱥᱮᱸᱫᱽᱨᱟ ᱵᱟᱲᱟᱭ ᱦᱩᱭᱩᱜ ᱠᱟᱱᱟ, ᱚᱱᱟᱜᱮ ᱵᱚᱞᱮ ᱦᱟᱱᱟ ᱟᱛᱳ ᱱᱤᱭᱟᱹ ᱟᱛᱳ ᱪᱟᱞᱟᱣ ᱦᱩᱭᱩᱜ ᱠᱟᱱᱟ, ᱠᱤᱱᱛᱩ ᱵᱟᱝ ᱦᱩᱭᱩᱜ ᱠᱟᱱᱟ᱾ ᱟᱞᱮ ᱪᱟᱹᱴᱩᱣᱟᱹ ᱦᱚᱲ ᱪᱮᱫ ᱞᱮ ᱪᱤᱠᱟᱹᱭᱟ? ᱟᱪᱪᱷᱟ, ᱢᱟ ᱛᱟᱦᱚᱞᱮ ᱛᱟᱦᱮᱱ ᱛᱟᱵᱚᱱ ᱯᱮ ᱱᱮᱰᱮ ᱜᱮ, ᱢᱮᱭᱟᱫ ᱪᱟᱵᱟᱭᱮᱱᱟ ᱮ ᱨᱮᱱᱟᱜ ᱫᱚ᱾ ᱛᱚᱵᱮ ᱛᱤᱨᱮ ᱠᱟᱴᱮᱱᱟ ᱠᱮ?